ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱦᱮᱸ, ᱛᱚᱵᱮ ᱪᱚᱞᱚ ᱛᱮᱦᱮᱧ ᱫᱚ ᱧᱮᱞᱟᱵᱚ ᱥᱟᱠᱟᱢ ᱪᱮᱬᱮ ᱟᱨ ᱦᱟᱹᱛᱤ ᱨᱮᱱᱟᱜ ᱠᱟᱛᱷᱟ᱾ ᱦᱮᱸ ᱥᱮ, ᱥᱟᱠᱟᱢ ᱪᱮᱬᱮ ᱟᱨ ᱦᱟᱹᱛᱤ᱾ ᱢᱤᱫᱴᱟᱝ ᱵᱩᱨᱩ ᱟᱲᱮ ᱨᱮ ᱢᱤᱫᱴᱟᱝ ᱫᱷᱤᱨᱟᱹᱴ ᱦᱟᱹᱛᱤ ᱛᱟᱦᱮᱸ ᱠᱟᱱᱟᱭ᱾ ᱦᱮᱸ, ᱚᱱᱟ ᱵᱩᱨᱩ ᱨᱮᱜᱮ ᱥᱟᱨᱡᱚᱢ ᱫᱟᱨᱮ ᱨᱮ ᱵᱟᱨᱭᱟ ᱥᱟᱠᱟᱢ ᱪᱮᱬᱮ ᱠᱤᱱ ᱛᱩᱠᱟᱹ ᱞᱮᱫᱼᱟ ᱟᱨ ᱠᱤᱱ ᱵᱩᱥᱟᱹᱜ ᱞᱮᱫ ᱠᱚᱣᱟ᱾ ᱟᱫᱚ ᱩᱱᱤ ᱫᱷᱤᱨᱟᱹᱴ ᱦᱟᱹᱛᱤ ᱫᱚ ᱚᱱᱟ ᱱᱟᱱᱦᱟ ᱥᱟᱺᱦᱤᱡ ᱥᱟᱨᱡᱚᱢ ᱫᱟᱨᱮ ᱡᱟᱦᱟᱸ ᱠᱤᱱ ᱛᱩᱠᱟᱹ ᱞᱮᱫ ᱛᱟᱦᱮᱸᱫ, ᱚᱸᱰᱮ ᱦᱮᱡ ᱠᱟᱛᱮ ᱜᱟᱥᱨᱟᱭ ᱮᱦᱚᱵ ᱠᱮᱜᱼᱟ᱾ ᱡᱚᱠᱷᱚᱱ ᱜᱟᱥᱨᱟᱭ ᱮᱦᱚᱵ ᱠᱮᱜᱼᱟ, ᱦᱮᱸ ᱥᱮ, ᱴᱷᱤᱠᱟᱹᱭᱟ ᱛᱚᱯᱮ? ᱚᱠᱚᱭ ᱜᱟᱥᱨᱟᱭᱮᱱᱟ? ᱦᱟᱹᱛᱤ, ᱫᱷᱤᱨᱟᱹᱴ ᱦᱟᱹᱛᱤ᱾ ᱡᱚᱠᱷᱚᱱ ᱜᱟᱥᱨᱟᱭ ᱮᱦᱚᱵ ᱠᱮᱜᱼᱟ, ᱮᱱᱠᱷᱟᱱ ᱫᱚ ᱚᱱᱟ ᱫᱟᱨᱮ ᱫᱚ ᱮᱠᱫᱚᱢ ᱞᱤᱣᱰᱟᱹᱣ ᱞᱟᱣᱰᱤ ᱦᱤᱞᱟᱹᱣ ᱮᱱᱟ, ᱡᱮᱢᱚᱱ ᱩᱱᱠᱩ ᱵᱩᱥᱟᱹᱜ, ᱪᱮᱬᱮ ᱨᱮᱱ ᱵᱩᱥᱟᱹᱜ ᱠᱚ ᱞᱮᱣᱰᱟ ᱞᱟᱛᱮ ᱧᱩᱨᱩᱜ ᱞᱮᱠᱟ᱾ ᱟᱫᱚ ᱩᱱᱠᱤᱱ ᱪᱮᱬᱮ ᱠᱤᱱ ᱵᱚᱛᱚᱨ ᱜᱚᱫ ᱮᱱᱟ, ᱩᱰᱟᱹᱣ ᱩᱰᱩᱠ ᱮᱱᱟ ᱠᱤᱱ᱾ ᱟᱫᱚ ᱧᱮᱞᱮᱭᱟ ᱠᱤᱱ ᱦᱟᱹᱛᱤ ᱠᱟᱱᱟᱭ᱾ ᱟᱫᱚ ᱠᱤᱱ ᱢᱮᱛᱟᱭ ᱠᱟᱱᱟ, "ᱦᱟᱹᱛᱤ ᱨᱟᱡᱟ, ᱱᱚᱰᱮ ᱫᱚ ᱟᱞᱚᱢ ᱜᱟᱥᱨᱟᱜᱼᱟ, ᱟᱞᱮ ᱨᱮᱱ ᱪᱮᱬᱮ ᱠᱚ ᱵᱩᱥᱟᱹᱜ ᱠᱚ ᱧᱩᱨ ᱜᱚᱡ ᱩᱛᱟᱹᱨᱚᱜᱼᱟ᱾" ᱟᱫᱚ ᱩᱱᱤ ᱦᱟᱹᱛᱤ ᱪᱮᱫ ᱮ ᱞᱟᱹᱭᱟ? "ᱟᱹᱵᱤᱱ ᱦᱩᱰᱤᱧ ᱦᱩᱰᱤᱧ ᱪᱮᱬᱮ ᱤᱧ ᱵᱤᱱ ᱢᱟᱱᱟᱭᱟ? ᱦᱮᱸ, ᱤᱧ ᱫᱚᱧ ᱜᱟᱥᱨᱟᱜ ᱜᱮᱭᱟ", ᱚᱱᱠᱟᱭ ᱢᱮᱱ ᱠᱮᱜᱼᱟ᱾ ᱮᱱᱠᱷᱟᱱ ᱫᱚ ᱩᱱᱤ ᱫᱚ ᱟᱨᱦᱚᱸ ᱜᱟᱥᱟᱣ ᱮᱦᱚᱵ ᱠᱮᱜᱼᱟ ᱚᱱᱟ ᱫᱟᱨᱮ ᱨᱮ᱾ ᱜᱟᱥᱟᱣ ᱮᱦᱚᱵ ᱠᱮᱫ ᱠᱷᱟᱱᱮ ᱩᱱᱠᱤᱱ ᱪᱮᱬᱮ ᱵᱩᱨᱫᱷᱤ ᱦᱮᱡ ᱟᱫ ᱠᱤᱱᱟ᱾ ᱟᱫᱚ ᱩᱱᱠᱤᱱ ᱪᱮᱬᱮ ᱠᱤᱱ ᱪᱮᱫ ᱠᱤᱱ ᱞᱟᱹᱭᱟ? ᱩᱱᱠᱤᱱ ᱪᱮᱬᱮ ᱠᱤᱱ ᱢᱮᱱᱮᱜᱼᱟ, ᱦᱟᱹᱛᱤ ᱠᱤᱱ ᱢᱮᱛᱟᱭ ᱠᱟᱱᱟ, "ᱧᱮᱞ ᱢᱮ ᱦᱟᱹᱛᱤ ᱨᱟᱡᱟ, ᱫᱩᱦᱲᱟᱹ ᱞᱤᱧ ᱢᱮᱛᱟᱢ ᱠᱟᱱᱟ, ᱱᱚᱰᱮ ᱫᱟᱨᱮ ᱟᱞᱚᱢ ᱜᱟᱥᱨᱟᱜᱼᱟ, ᱟᱨ ᱵᱟᱠᱷᱟᱱ ᱡᱩᱫᱤ ᱱᱚᱣᱟ ᱨᱮᱢ ᱦᱤᱞᱟᱹᱣ ᱠᱟᱜᱼᱟ, ᱟᱢ ᱦᱚᱸᱞᱤᱧ ᱦᱤᱞᱟᱹᱣ ᱜᱚᱫ ᱠᱟᱢᱟ", ᱦᱮᱸ ᱥᱮ? ᱟᱫᱚ ᱩᱱᱤ ᱦᱟᱹᱛᱤ ᱪᱮᱫ ᱮ ᱞᱟᱹᱭᱟ? ᱞᱟᱹᱭᱟ, "ᱟᱹᱵᱤᱱ ᱩᱱᱟᱹᱜ ᱫᱟᱲᱮ, ᱤᱧ ᱵᱤᱱ ᱦᱤᱞᱟᱹᱣᱤᱧ, ᱢᱟᱥᱮ ᱦᱤᱞᱟᱹᱣᱤᱧ ᱵᱤᱱ᱾" ᱮᱱᱠᱷᱟᱱ ᱩᱱᱠᱤᱱ ᱪᱮᱬᱮ ᱪᱮᱫ ᱠᱤᱱ ᱪᱤᱠᱟᱹ ᱠᱮᱜᱼᱟ? ᱩᱱᱠᱤᱱ ᱪᱮᱬᱮ ᱫᱚ ᱵᱟᱱᱟᱨ, ᱩᱱᱠᱤᱱ ᱫᱚ ᱟᱡᱟᱜ ᱞᱩᱛᱩᱨ ᱨᱮᱠᱤᱱ ᱥᱚᱵᱚᱜ ᱵᱚᱞᱚᱭᱮᱱᱟ, ᱦᱟᱹᱛᱤᱭᱟᱜ ᱞᱩᱛᱩᱨ ᱨᱮ᱾ ᱚᱠᱚᱭᱟᱜ ᱢᱟᱥᱮ? ᱦᱟᱹᱛᱤᱭᱟᱜ ᱞᱩᱛᱩᱨ ᱨᱮ᱾ ᱮᱱᱠᱷᱟᱱ ᱫᱚ ᱪᱮᱫ ᱠᱤᱱ ᱪᱤᱠᱟᱹ ᱠᱮᱜᱼᱟ? ᱩᱱᱠᱤᱱ ᱫᱚ ᱵᱚᱞᱚᱭᱮᱱᱟ ᱠᱤᱱ, ᱮᱠᱫᱚᱢ ᱞᱩᱛᱩᱨ ᱠᱤᱱ ᱯᱷᱟᱴᱟ ᱯᱷᱟᱴᱟ ᱠᱮᱫᱮᱭᱟ᱾ ᱯᱷᱟᱴᱟ ᱯᱷᱟᱴᱟ ᱠᱮᱫᱮ ᱠᱷᱟᱱ ᱠᱤᱱ, ᱩᱱᱤ ᱦᱟᱹᱛᱤ ᱫᱚ ᱛᱟᱣᱟᱜ ᱛᱟᱹᱯᱤᱧ ᱮᱠᱫᱚᱢ ᱦᱟᱹᱥᱩ ᱠᱮᱫᱮᱭᱟ᱾ ᱛᱟᱣᱟᱜ ᱛᱟᱹᱯᱤᱧ ᱮᱱᱟ, ᱤᱨᱪᱤ ᱵᱟᱲᱟ ᱠᱟᱛᱮ ᱵᱚᱦᱚᱜ, ᱮᱱᱦᱚᱸ ᱮᱠᱫᱚᱢ ᱠᱚᱥᱴᱚᱜ ᱠᱟᱱᱟᱭ᱾ ᱨᱟᱜ ᱵᱟᱲᱟ ᱜᱚᱫ ᱠᱮᱜᱼᱟ, ᱨᱟᱜ ᱜᱚᱫ ᱠᱮᱜᱼᱟᱭ᱾ ᱮᱱ ᱫᱚ ᱢᱮᱱ ᱠᱮᱜᱼᱟ, ᱦᱟᱹᱛᱤ ᱨᱟᱡᱟ ᱢᱮᱱᱮᱜᱼᱟᱭ, "ᱪᱮᱬᱮ ᱨᱟᱡᱟ, ᱤᱧ ᱫᱚ ᱤᱠᱟᱹ ᱠᱟᱹᱧ ᱵᱤᱱ, ᱤᱧ ᱛᱤᱥ ᱦᱚᱸ ᱱᱚᱣᱟ ᱫᱟᱨᱮ ᱨᱮᱫᱚ ᱵᱟᱹᱧ ᱜᱟᱥᱨᱟᱜᱼᱟ᱾" ᱟᱫᱚ ᱠᱷᱟᱱ ᱜᱮ ᱩᱱᱠᱤᱱ ᱫᱚ ᱩᱰᱟᱹᱣ ᱚᱰᱚᱠ ᱮᱱᱟ ᱠᱤᱱ᱾ ᱟᱨ ᱩᱱᱤ ᱫᱷᱤᱨᱟᱹᱴ ᱦᱟᱹᱛᱤ ᱫᱚ ᱚᱱᱮ ᱢᱮᱱ ᱠᱮᱜᱼᱟ ᱡᱮ, "ᱤᱧ ᱫᱚ ᱛᱤᱥ ᱦᱚᱸ ᱵᱟᱹᱧ ᱜᱟᱥᱨᱟᱜᱼᱟ᱾" ᱮᱱᱠᱷᱟᱱ ᱫᱚ ᱩᱱᱤ ᱫᱚ ᱮᱠᱫᱚᱢ ᱟᱹᱰᱤ ᱥᱟᱺᱜᱤᱧ ᱮ ᱪᱟᱞᱟᱣ ᱮᱱᱟ, ᱛᱤᱥ ᱦᱚᱸ ᱵᱟᱭ ᱨᱩᱣᱟᱹᱲ ᱞᱮᱱᱟ᱾ ᱦᱮᱸ ᱥᱮ? ᱱᱚᱣᱟ ᱠᱟᱹᱦᱱᱤ ᱠᱷᱚᱱ ᱱᱚᱣᱟ ᱥᱤᱠᱷ ᱜᱮ ᱧᱟᱢᱚᱜ ᱠᱟᱱᱟ ᱡᱮ ᱦᱩᱰᱤᱧ ᱦᱚᱲ ᱦᱚᱸ ᱢᱟᱱᱚᱛ ᱫᱚᱨᱠᱟᱨ ᱜᱮ᱾ ᱥᱮᱬᱟ ᱟᱠᱟᱱᱟᱢ ᱢᱮᱱᱛᱮ ᱟᱢᱟᱜ ᱩᱱᱟᱹᱜ ᱫᱟᱲᱮ ᱵᱟᱝ ᱥᱮ, ᱟᱢᱟᱜ ᱡᱟᱦᱟᱸ ᱛᱤᱱᱟᱹᱜ ᱫᱟᱲᱮ ᱢᱮᱱᱟᱜᱼᱟ, ᱦᱩᱰᱤᱧ ᱦᱩᱭ ᱨᱮᱦᱚᱸ ᱩᱱᱟᱹᱜ ᱜᱮ ᱫᱟᱲᱮ ᱢᱮᱱᱟᱜ ᱛᱟᱭᱟ᱾ ᱚᱱᱟ ᱪᱤᱠᱟᱹ ᱵᱟᱝ ᱢᱟᱹᱱ ᱦᱟᱹᱱᱤ ᱫᱚᱨᱠᱟᱨ, ᱩᱱᱠᱩ ᱦᱚᱸ ᱢᱟᱹᱱ ᱫᱚᱨᱠᱟᱨ᱾ ᱴᱷᱤᱠ ᱜᱮᱭᱟ, ᱡᱚᱛᱚ ᱜᱮᱯᱮ ᱴᱷᱤᱠᱟᱹ ᱠᱮᱜᱼᱟ? ᱛᱚᱵᱮ ᱡᱩᱫᱤ ᱱᱚᱝᱠᱟᱱᱟᱜ ᱠᱚᱥᱪᱮᱱ ᱠᱩᱠᱞᱤ ᱦᱤᱡᱩᱜᱼᱟ ᱡᱮ ᱚᱱᱟ ᱱᱟᱱᱦᱟ ᱥᱟᱺᱦᱤᱡ ᱫᱟᱨᱮ ᱫᱚ ᱚᱠᱚᱭ ᱦᱤᱞᱟᱹᱣᱮᱫ ᱛᱟᱦᱮᱱᱟ? ᱚᱠᱚᱭ ᱦᱤᱞᱟᱹᱣᱮᱫ ᱛᱟᱦᱮᱱᱟ? ᱵᱟᱥ, ᱫᱷᱤᱨᱟᱹᱴ ᱦᱟᱹᱛᱤ᱾ ᱦᱮᱸ ᱥᱮ? ᱚᱠᱚᱭ ᱢᱟᱥᱮ? ᱫᱷᱤᱨᱟᱹᱴ ᱦᱟᱹᱛᱤ᱾ ᱪᱤᱞᱤ, ᱫᱚᱥᱟᱨ ᱠᱚᱥᱪᱮᱱ ᱟᱨᱦᱚᱸ ᱱᱚᱝᱠᱟ ᱜᱮ ᱦᱤᱡᱩᱜᱼᱟ, ᱡᱩᱫᱤ ᱪᱤᱞᱤ ᱪᱮᱬᱮ ᱠᱤᱱ ᱛᱩᱠᱟᱹ ᱵᱩᱥᱟᱹᱜ ᱞᱮᱫ ᱠᱚᱣᱟ? ᱪᱤᱞᱤ ᱪᱮᱬᱮ ᱠᱤᱱ ᱚᱱᱟ ᱥᱟᱨᱡᱚᱢ ᱱᱟᱱᱦᱟ ᱫᱟᱨᱮ ᱨᱮᱠᱤᱱ ᱛᱩᱠᱟᱹ ᱞᱮᱫ ᱠᱚᱣᱟ ᱟᱨ ᱵᱩᱥᱟᱹᱜ ᱞᱮᱫ ᱠᱚᱣᱟ ᱠᱤᱱ? ᱪᱤᱞᱤ? ᱥᱟᱠᱟᱢ ᱪᱮᱬᱮ᱾ ᱪᱤᱞᱤ ᱪᱮᱬᱮ? ᱵᱟᱥ, ᱥᱟᱠᱟᱢ ᱪᱮᱬᱮ᱾ ᱦᱮᱸ ᱥᱮ? ᱥᱟᱠᱟᱢ ᱪᱮᱬᱮ᱾ ᱤᱱᱟᱹ ᱯᱚᱨᱮ ᱟᱨᱦᱚᱸ ᱚᱱᱠᱟᱱᱟᱜ ᱠᱩᱠᱞᱤ ᱡᱩᱫᱤ ᱦᱤᱡᱩᱜᱼᱟ, ᱚᱠᱚᱭ ᱫᱚ ᱞᱩᱛᱩᱨ ᱨᱮᱠᱤᱱ ᱥᱚᱵᱚᱜ ᱵᱚᱞᱚᱭᱮᱱᱟ? ᱚᱠᱚᱭ ᱢᱟᱥᱮ? ᱥᱟᱠᱟᱢ ᱪᱮᱬᱮ ᱜᱮ᱾ ᱚᱠᱚᱭ ᱪᱮᱬᱮ? ᱥᱟᱠᱟᱢ ᱪᱮᱬᱮ᱾ ᱱᱚᱣᱟ ᱡᱟᱦᱟᱸ ᱥᱟᱠᱟᱢ ᱪᱮᱬᱮ ᱟᱨ ᱦᱟᱹᱛᱤᱭᱟᱜ ᱠᱟᱛᱷᱟ ᱚᱠᱚᱭ ᱚᱞ ᱠᱟᱫᱟ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱚᱠᱚᱭ ᱚᱞ ᱠᱟᱫᱟ? ᱜᱩᱨᱩ ᱜᱚᱢᱠᱮ᱾ ᱦᱮᱸ ᱥᱮ? ᱜᱩᱨᱩ ᱜᱚᱢᱠᱮ᱾ ᱚᱠᱚᱭ ᱚᱞ ᱠᱟᱫᱟᱭ? ᱜᱩᱨᱩ ᱜᱚᱢᱠᱮ᱾ ᱚᱱᱠᱟᱜᱮ ᱟᱨᱦᱚᱸ 5 ᱱᱚᱢᱵᱚᱨ ᱡᱩᱫᱤ ᱢᱟᱱᱮ ᱠᱚᱥᱪᱮᱱ ᱦᱤᱡᱩᱜᱼᱟ, ᱠᱩᱠᱞᱤ, ᱡᱮ ᱥᱟᱠᱟᱢ ᱪᱮᱬᱮ ᱟᱨ ᱦᱟᱹᱛᱤᱭᱟᱜ ᱠᱟᱛᱷᱟ ᱚᱞ ᱢᱮ᱾ ᱦᱮᱸ, ᱱᱚᱣᱟ ᱫᱚ ᱯᱨᱟᱭ ᱦᱤᱡᱩᱜ ᱜᱮᱭᱟ, ᱛᱚᱵᱮ ᱱᱚᱣᱟ ᱢᱚᱪᱟ ᱛᱮᱜᱮᱧ ᱮᱠᱥᱯᱞᱮᱱᱮᱜᱼᱟ᱾ ᱪᱮᱫ ᱞᱮᱠᱟ ᱵᱚ ᱚᱞᱟ? ᱡᱮ ᱱᱚᱝᱠᱟ ᱵᱚ ᱚᱞᱟ, ᱢᱤᱫᱴᱟᱝ ᱵᱩᱨᱩ ᱨᱮ ᱢᱤᱫᱴᱟᱝ ᱦᱟᱹᱛᱤ, ᱦᱤᱨᱟᱹᱴ ᱛᱟᱦᱮᱸ ᱠᱟᱱᱟᱭ, ᱚᱱᱟ ᱥᱟᱨᱡᱚᱢ ᱫᱟᱨᱮ ᱨᱮᱜᱮ, ᱚᱱᱟ ᱥᱩᱨ ᱨᱮᱜᱮ, ᱚᱸᱰᱮ ᱜᱮ ᱵᱟᱨᱭᱟ ᱥᱟᱠᱟᱢ ᱪᱮᱬᱮ ᱠᱤᱱ ᱛᱩᱠᱟᱹ ᱞᱮᱜᱼᱟ, ᱠᱤᱱ ᱵᱩᱥᱟᱹᱜ ᱞᱮᱫ ᱠᱚᱣᱟ᱾ ᱟᱫᱚ ᱩᱱᱤ ᱫᱷᱤᱨᱟᱹᱴ ᱦᱟᱹᱛᱤ ᱫᱚ ᱪᱮᱫ ᱪᱤᱠᱟᱹ ᱠᱮᱜᱼᱟ? ᱟᱹᱠᱤᱱ ᱫᱟᱨᱮ ᱨᱮ ᱜᱟᱥᱨᱟᱣ ᱮᱱᱟᱭ, ᱜᱟᱥᱨᱟᱣ ᱮᱱ ᱠᱷᱟᱱᱮ ᱩᱱᱠᱩ ᱵᱩᱥᱟᱹᱜ ᱠᱚ ᱧᱩᱨ ᱜᱚᱡᱚᱜ ᱞᱮᱠᱟ ᱦᱤᱞᱟᱹᱣ ᱮᱱᱟ ᱫᱟᱨᱮ᱾ ᱠᱷᱟᱱ ᱜᱮ ᱩᱱᱠᱤᱱ ᱫᱚᱠᱤᱱ ᱢᱮᱱᱟ, "ᱮ ᱦᱟᱹᱛᱤ ᱨᱟᱡᱟ, ᱱᱚᱰᱮ ᱫᱚ ᱟᱞᱚᱢ ᱜᱟᱥᱨᱟᱜᱼᱟ, ᱟᱹᱞᱤᱧ ᱨᱮᱱ ᱪᱮᱬᱮ ᱵᱩᱥᱟᱹᱜ ᱠᱚ ᱧᱩᱨ ᱜᱚᱡ ᱩᱛᱟᱹᱨᱚᱜᱼᱟ᱾" ᱩᱱ ᱨᱮ ᱪᱮᱫ ᱮ ᱞᱟᱹᱭᱮᱜᱼᱟ ᱦᱟᱹᱛᱤ? ᱡᱮ ᱟᱹᱵᱤᱱᱟᱜ ᱩᱱᱟᱹᱜ ᱫᱟᱲᱮ ᱤᱧ ᱵᱤᱱ ᱢᱟᱱᱟᱧᱟ, ᱤᱧ ᱫᱚᱧ ᱜᱟᱥᱨᱟᱜ ᱜᱮᱭᱟ᱾ ᱮᱱᱠᱷᱟᱱ ᱫᱚ ᱜᱟᱥᱟᱣ ᱪᱷᱩᱴᱟᱹᱣ ᱮᱱᱟ᱾ ᱩᱱᱨᱮ ᱪᱮᱬᱮ ᱵᱩᱫᱽᱫᱷᱤ ᱦᱮᱡ ᱟᱫ ᱠᱤᱱᱟ ᱡᱮ ᱢᱮᱛᱟᱭ ᱠᱟᱱᱟ ᱠᱤᱱ ᱫᱩᱦᱲᱟᱹ, "ᱧᱮᱞ ᱢᱮ ᱦᱟᱹᱛᱤ, ᱫᱚᱦᱲᱟ ᱛᱮ ᱡᱩᱫᱤᱢ ᱦᱤᱞᱟᱹᱣᱟ ᱫᱟᱨᱮ, ᱟᱢ ᱦᱚᱸᱞᱤᱧ ᱦᱤᱞᱟᱹᱣ ᱜᱚᱫ ᱠᱟᱢᱟ᱾" ᱠᱷᱟᱱ ᱦᱟᱹᱛᱤ ᱟᱹᱰᱤ ᱜᱚᱨᱚᱵ ᱥᱟᱺᱦᱤᱡ ᱮ ᱢᱮᱱ ᱠᱮᱜᱼᱟ, "ᱟᱹᱵᱤᱱ ᱩᱱᱟᱹᱜ ᱫᱟᱲᱮ ᱤᱧ ᱵᱤᱱ ᱦᱤᱞᱟᱹᱣᱤᱧᱟ, ᱢᱟᱥᱮ ᱦᱤᱞᱟᱹᱣᱤᱧ ᱵᱤᱱ᱾" ᱮᱱᱠᱷᱟᱱ ᱩᱱᱠᱤᱱ ᱪᱮᱬᱮ ᱪᱮᱫ ᱠᱤᱱ ᱪᱤᱠᱟᱹ ᱠᱮᱜᱼᱟ? ᱩᱱᱠᱤᱱ ᱪᱮᱬᱮ ᱫᱚ ᱩᱱᱤ ᱦᱟᱹᱛᱤᱭᱟᱜ ᱞᱩᱛᱩᱨ ᱨᱮᱠᱤᱱ ᱥᱚᱵᱚᱜ ᱵᱚᱞᱚ ᱜᱚᱫ ᱮᱱᱟ᱾ ᱥᱚᱵᱚᱜ ᱵᱚᱞᱚ ᱜᱚᱫ ᱮᱱ ᱠᱷᱟᱱ ᱪᱮᱫ ᱠᱤᱱ ᱪᱤᱠᱟᱹ ᱠᱮᱫᱮᱭᱟ? ᱯᱷᱟᱴᱟ ᱯᱷᱟᱴᱟ ᱠᱮᱫᱮᱭᱟ ᱠᱤᱱ ᱮᱠᱫᱚᱢ᱾ ᱩᱱᱤ ᱦᱟᱹᱥᱩ ᱠᱮᱫᱮᱭᱟ, ᱮᱠᱫᱚᱢ ᱛᱟᱣᱟᱜ ᱛᱟᱹᱯᱤᱧ ᱮᱱᱟᱭ, ᱵᱚᱦᱚᱜ ᱠᱚ ᱟᱹᱪᱩᱨ ᱵᱟᱲᱟ ᱜᱚᱫ ᱠᱮᱫᱟ, ᱮᱠᱫᱚᱢ ᱨᱟᱜ ᱠᱮᱜᱼᱟᱭ᱾ ᱟᱫᱚ ᱪᱮᱫ ᱮ ᱢᱮᱱᱮᱜᱼᱟ ᱩᱱᱤ ᱦᱟᱹᱛᱤ? ᱢᱮᱱᱟ, "ᱪᱮᱬᱮ ᱨᱟᱡᱟ, ᱤᱧ ᱫᱚ ᱤᱠᱟᱹ ᱠᱟᱹᱧ ᱵᱤᱱ, ᱛᱤᱥ ᱦᱚᱸ ᱱᱚᱰᱮ ᱟᱹᱵᱤᱱᱟᱜ ᱫᱟᱨᱮ ᱨᱮ ᱵᱟᱹᱧ ᱜᱟᱥᱨᱟᱜᱼᱟ᱾" ᱦᱮᱸ, ᱚᱱᱠᱟᱭ ᱢᱮᱱ ᱠᱮᱜᱼᱟ᱾ ᱚᱱᱠᱟ ᱢᱮᱱ ᱜᱚᱫ ᱠᱟᱛᱮ ᱩᱱᱤ ᱦᱟᱹᱛᱤ ᱫᱚ ᱟᱹᱰᱤ ᱡᱷᱟᱹᱞᱮ ᱫᱟᱹᱲ ᱠᱮᱜᱼᱟ᱾ ᱚᱸᱰᱮ ᱠᱷᱚᱱ ᱪᱮᱫ ᱥᱤᱠᱷ ᱧᱟᱢᱚᱜ ᱠᱟᱱᱟ? ᱚᱸᱰᱮ ᱦᱚᱸᱠᱚ ᱚᱞ ᱛᱚᱨᱟᱭᱟ, ᱡᱮ ᱱᱚᱣᱟ ᱠᱷᱚᱱ ᱫᱚ ᱱᱚᱣᱟ ᱥᱤᱠᱷ ᱧᱟᱢᱚᱜ ᱠᱟᱱᱟ ᱡᱮ ᱦᱩᱰᱤᱧ ᱦᱚᱲ ᱦᱚᱸ ᱢᱟᱱᱚᱛ ᱫᱚᱨᱠᱟᱨ ᱜᱮ᱾ ᱴᱷᱤᱠ ᱜᱮᱭᱟ, ᱛᱚᱵᱮ ᱪᱚᱞᱚ ᱴᱷᱤᱠᱟᱹ ᱠᱮᱜᱼᱟ ᱵᱚᱱ ᱡᱚᱛᱚ ᱠᱚᱜᱮ᱾ ᱢᱟ ᱛᱚᱵᱮ ᱟᱯᱮ ᱠᱚᱦᱚᱸ ᱡᱚᱦᱟᱨ ᱦᱤᱨᱞᱟᱹ ᱢᱟᱨᱟᱝ ᱵᱩᱨᱩ, ᱫᱚᱦᱲᱟ ᱵᱷᱤᱰᱤᱭᱳ ᱨᱮ ᱢᱟ ᱫᱚᱦᱲᱟ ᱛᱮ ᱡᱚᱦᱟᱨ᱾